ᱛᱚᱵᱮ ᱠᱚᱲᱟ ᱠᱚ, ᱟᱜᱟᱨ ᱟᱯᱮ ᱨᱮᱱ ᱟᱭᱳ ᱵᱟᱵᱟ ᱥᱟᱶ ᱟᱯᱮ ᱟᱹᱰᱤ ᱡᱟᱹᱥᱛᱤ ᱜᱮ ᱯᱨᱮᱢ ᱟᱨ ᱵᱤᱥᱣᱟᱥ ᱟᱨ ᱩᱱᱠᱩᱣᱟᱜ ᱵᱟᱛ, ᱩᱱᱠᱩᱣᱟᱜ ᱠᱟᱛᱷᱟ ᱦᱟᱢᱮᱥᱟ ᱯᱮ ᱫᱚᱦᱚᱭᱮᱫᱟ ᱟᱨ ᱩᱱᱠᱩᱣᱟᱜ ᱠᱟᱛᱷᱟ ᱨᱮᱜᱮ ᱯᱮ ᱪᱟᱞᱟᱜ ᱠᱟᱱᱟ, ᱛᱚ ᱯᱞᱤᱡᱽ ᱚᱱᱠᱟᱱ ᱠᱚᱲᱟ ᱟᱨ ᱚᱱᱠᱟᱱ ᱠᱩᱲᱤ ᱟᱨ ᱚᱱᱠᱟᱱ ᱟᱭᱳ ᱵᱟᱵᱟ ᱥᱟᱶ ᱟᱹᱰᱤ ᱜᱮ ᱟᱹᱰᱤ ᱨᱤᱠᱩᱭᱮᱥᱴ ᱛᱟᱦᱮᱱ ᱠᱟᱱᱟ, ᱯᱞᱤᱡᱽ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱫᱟᱜ ᱥᱮ ᱱᱤᱭᱟᱹ ᱵᱷᱤᱰᱤᱭᱳ ᱠᱩᱪ ᱚᱱᱠᱟᱱᱟᱜ ᱠᱟᱱ ᱜᱮᱭᱟ ᱡᱟᱦᱟᱸ ᱫᱚ ᱟᱵᱚᱨᱮᱱ ᱜᱤᱫᱽᱨᱟᱹ ᱡᱟᱦᱟᱸ ᱵᱚᱱ ᱦᱟᱨᱟ ᱵᱩᱨᱩᱭᱮᱫ ᱠᱚ, ᱩᱱᱠᱩ ᱡᱟᱦᱟᱸᱭ ᱠᱚ ᱟᱵᱚᱣᱟᱜ ᱠᱟᱛᱷᱟ ᱵᱟᱠᱚ ᱟᱸᱡᱚᱢ ᱮᱫᱟ, ᱞᱮᱠᱤᱱ ᱮᱠᱟ ᱠᱚᱴᱟ ᱱᱤᱝᱠᱟᱱ ᱠᱚᱲᱟ ᱦᱚᱸ ᱢᱮᱱᱟᱜ ᱠᱚᱣᱟ ᱡᱟᱦᱟᱸ ᱫᱚ ᱟᱫᱷᱤᱠᱛᱟᱨ ᱟᱭᱳ ᱵᱟᱵᱟᱣᱟᱜ ᱠᱟᱛᱷᱟ ᱠᱚ ᱫᱚᱦᱚᱭᱮᱫᱟ ᱟᱨ ᱟᱭᱳ ᱵᱟᱵᱟ ᱦᱚᱸ ᱠᱚᱲᱟᱣᱟᱜ ᱠᱟᱛᱷᱟ ᱦᱚᱸᱠᱚ ᱫᱚᱦᱚᱭᱮᱫᱟ᱾ ᱡᱚᱛᱚ ᱢᱤᱞᱮ ᱜᱩᱴᱤ ᱠᱟᱛᱮ ᱯᱨᱮᱢ ᱛᱮ ᱫᱩᱞᱟᱹᱲ ᱛᱮᱠᱚ ᱛᱟᱦᱮᱱ ᱠᱟᱱᱟ, ᱢᱚᱡᱽ ᱛᱮ ᱱᱟᱯᱟᱭ ᱛᱮ᱾ ᱞᱮᱠᱤᱱ ᱟᱫᱷᱤᱠᱛᱟᱨ ᱠᱚᱲᱟ ᱱᱤᱝᱠᱟᱹ ᱦᱮᱱᱟᱜ ᱠᱚᱣᱟ ᱡᱟᱦᱟᱸ ᱫᱚ ᱟᱠᱚᱨᱮᱱ ᱟᱭᱳ ᱵᱟᱵᱟᱣᱟᱜ ᱠᱟᱛᱷᱟ ᱵᱟᱠᱚ ᱟᱸᱡᱚᱢ ᱮᱫᱟ ᱟᱨ ᱟᱠᱚᱣᱟᱜ ᱢᱚᱱ ᱠᱟᱛᱷᱟ ᱛᱮᱠᱚ ᱪᱟᱞᱟᱜ ᱠᱟᱱᱟ, ᱟᱠᱚᱣᱟᱜ ᱢᱮᱱ ᱛᱮᱠᱚ ᱪᱟᱞᱟᱜ ᱠᱟᱱᱟ, ᱟᱠᱚ ᱵᱟᱹᱦᱩ ᱠᱩᱲᱤᱭᱟᱜ ᱢᱮᱱ ᱛᱮᱠᱚ ᱪᱟᱞᱟᱜ ᱠᱟᱱᱟ᱾ ᱚᱱᱟ ᱠᱷᱟᱹᱛᱤᱨ ᱛᱮ ᱟᱹᱰᱤ ᱡᱟᱹᱥᱛᱤ ᱜᱮ ᱡᱷᱟᱜᱽᱲᱟ ᱛᱟᱯᱟᱢ ᱠᱟᱛᱮ ᱟᱭᱳ ᱵᱟᱵᱟ ᱴᱷᱮᱱ ᱠᱚ ᱰᱤᱯᱷᱟᱴ ᱠᱟᱛᱮ ᱠᱚ ᱵᱷᱮᱜᱟᱨ ᱜᱤᱰᱤ ᱦᱚᱪᱚᱜ ᱠᱟᱱᱟ, ᱡᱟᱦᱟᱸ ᱫᱚ ᱠᱚᱲᱟᱢ ᱛᱟᱞᱟᱨᱮ ᱦᱚᱵᱚᱨ ᱠᱟᱛᱮ ᱛᱤᱱᱟᱹᱜ ᱠᱚᱥᱴᱚ ᱠᱟᱴᱟᱣ ᱠᱟᱛᱮ ᱩᱱᱤ ᱦᱟᱨᱟ ᱡᱩᱣᱟᱹᱱ ᱞᱮᱫᱮᱭᱟ ᱟᱨ ᱩᱱᱤ ᱟᱡ ᱜᱚᱜᱚ ᱞᱮᱠᱟ ᱜᱮ ᱱᱤᱛᱚᱜ ᱵᱟᱭ ᱧᱮᱞ ᱴᱷᱤᱠ ᱠᱟᱱᱟ, ᱡᱟᱦᱟᱸ ᱫᱚ ᱟᱡ ᱵᱟᱹᱦᱩ ᱠᱩᱲᱤᱭᱟᱜ ᱠᱟᱛᱷᱟ ᱛᱮ ᱪᱟᱞᱟᱜ ᱠᱟᱱ ᱠᱷᱟᱱ ᱛᱮ᱾ ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ, ᱡᱟᱦᱟᱸ ᱫᱚ ᱟᱵᱚᱨᱮᱱ ᱱᱤᱨᱚᱡᱽ ᱥᱚᱨᱮᱱ ᱫᱟᱫᱟᱭ ᱥᱮᱨᱮᱧ ᱠᱟᱫᱟ, ᱡᱟᱦᱟᱸ ᱫᱚ ᱜᱚᱜᱚ ᱞᱟᱹᱜᱤᱫ ᱭᱟ ᱜᱚᱜᱚ ᱥᱟᱶ ᱫᱩᱞᱟᱹᱲ ᱞᱟᱹᱜᱤᱫ ᱭᱟ ᱯᱷᱤᱨ ᱜᱚᱜᱚ ᱛᱟᱠᱚᱣᱟᱜ, ᱜᱚᱜᱚ ᱥᱟᱶ ᱥᱚᱸᱜᱮ ᱛᱟᱦᱮᱱ ᱞᱟᱹᱜᱤᱫ ᱟᱹᱰᱤ ᱢᱚᱡᱽ ᱥᱮᱨᱮᱧ ᱠᱟᱱᱟ᱾ ᱛᱚ ᱯᱞᱤᱡᱽ ᱵᱷᱤᱰᱤᱭᱳ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱳᱠᱮ᱾ ᱡᱟᱱᱟᱢ ᱞᱤᱫᱤᱧᱟᱢ ᱱᱟᱭ ᱜᱚ ᱛᱚᱣᱟ ᱦᱚᱭᱮᱢ ᱪᱮᱯᱮᱫ ᱟᱹᱫᱤᱧ, ᱦᱚᱵᱚᱨ ᱞᱤᱫᱤᱧᱟᱢ ᱱᱟᱭ ᱜᱚ ᱠᱚᱲᱟᱢ ᱠᱚᱞᱮ ᱪᱮᱨᱮᱡ ᱞᱤᱫᱤᱧᱟᱢ ᱱᱟᱭ ᱜᱚ ᱦᱚᱵᱚᱨ ᱛᱟᱢ ᱨᱮ ᱜᱚ ᱛᱚᱣᱟ ᱫᱟᱨᱮ᱾ ᱵᱷᱤᱰᱤᱭᱳ ᱟᱨ ᱱᱚᱣᱟ ᱥᱮᱨᱮᱧ ᱟᱸᱡᱚᱢ ᱠᱟᱛᱮ ᱟᱯᱮ ᱪᱮᱫ ᱥᱤᱠᱷᱱᱟᱹᱛ ᱯᱮ ᱧᱟᱢ ᱠᱮᱫᱟ, ᱛᱚ ᱯᱞᱤᱡᱽ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱵᱚᱱᱟ᱾ ᱟᱨ ᱤᱧ ᱫᱚ ᱱᱤᱭᱟᱹ ᱵᱷᱤᱰᱤᱭᱳ ᱠᱷᱚᱱ ᱫᱚ ᱱᱤᱭᱟᱹ ᱜᱮ ᱨᱤᱠᱩᱭᱮᱥᱴ ᱮᱱᱰ ᱥᱤᱠᱷᱱᱟᱹᱛ ᱤᱧ ᱮᱢᱟ ᱵᱚᱱᱟ, ᱡᱟᱦᱟᱸ ᱫᱚ ᱜᱟᱛᱮ ᱠᱚ ᱟᱵᱚᱨᱮᱱ ᱟᱭᱳ ᱵᱟᱵᱟ ᱥᱟᱶ ᱡᱟᱦᱟᱸᱭ ᱠᱚᱲᱟ ᱟᱜᱟᱨ ᱯᱩᱨᱟᱹ ᱯᱮ ᱰᱤᱯᱷᱟᱴᱚᱜ ᱠᱟᱱᱟ ᱟᱯᱮ ᱨᱮᱱ ᱵᱟᱹᱦᱩ ᱠᱩᱲᱤ ᱠᱷᱟᱱ ᱛᱮ ᱭᱟ ᱯᱷᱤᱨ ᱡᱟᱦᱟᱱᱟᱜ ᱵᱟᱵᱚᱫ ᱛᱮ ᱩᱱᱠᱩᱣᱟᱜ ᱠᱟᱛᱷᱟ ᱠᱚ ᱵᱟᱯᱮ ᱫᱚᱦᱚᱭᱮᱫᱟ, ᱛᱚ ᱯᱞᱤᱡᱽ ᱚᱱᱠᱟ ᱫᱚ ᱟᱞᱚᱯᱮ ᱠᱟᱹᱢᱤᱭᱟ᱾ ᱪᱮᱫᱟᱜ ᱥᱮ ᱱᱤᱭᱟᱹ ᱥᱮᱨᱮᱧ ᱨᱮᱠᱚ ᱮᱢ ᱠᱟᱣᱫᱟ, ᱦᱚᱵᱚᱨ ᱞᱤᱫᱤᱧᱟᱢ ᱜᱚ, ᱦᱮᱣ ᱞᱤᱫᱤᱧᱟᱢ ᱟᱢᱟᱜ ᱠᱚᱲᱟᱢ ᱪᱮᱛᱟᱱ ᱨᱮ, ᱭᱟ ᱯᱷᱤᱨ ᱛᱤᱱᱟᱹᱜ ᱢᱩᱥᱠᱤᱞ ᱠᱟᱛᱮ ᱟᱢ ᱠᱚ ᱡᱚᱛᱚᱱ ᱦᱟᱨᱟ ᱞᱮᱫ ᱢᱮᱭᱟ, ᱩᱱᱠᱩᱣᱟᱜ ᱠᱟᱛᱷᱟ ᱜᱮ, ᱩᱱᱠᱤᱱᱟᱜ ᱠᱟᱛᱷᱟ ᱜᱮ ᱵᱟᱢ ᱟᱸᱡᱚᱢᱟ, ᱡᱟᱦᱟᱸ ᱫᱚ ᱟᱢᱨᱮᱱ ᱟᱭᱳ ᱵᱟᱵᱟ ᱞᱮᱠᱟ ᱜᱮ ᱵᱟᱢ ᱧᱮᱞ ᱴᱷᱤᱠᱮᱫ ᱠᱟᱱᱟ, ᱡᱟᱦᱟᱸ ᱫᱚ ᱠᱟᱱᱟ ᱟᱢᱨᱮᱱ ᱟᱭᱳ ᱵᱟᱵᱟ ᱠᱟᱱᱟ᱾ ᱳᱠᱮ, ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱞᱮᱠᱟ ᱛᱟᱦᱮᱱ ᱠᱟᱱᱟ ᱱᱤᱨᱚᱡᱽ ᱥᱚᱨᱮᱱ ᱟᱨ ᱵᱟᱥᱟᱱᱛᱤ ᱨᱟᱱᱤ ᱟᱨ ᱢᱤᱭᱩᱡᱤᱠ ᱟᱛᱢᱟ ᱦᱮᱢᱟᱱᱛ ᱠᱩᱡᱩᱨ ᱜᱚᱰᱟ ᱥᱴᱩᱰᱤᱭᱳ ᱠᱷᱚᱱ᱾ ᱟᱨ ᱱᱤᱭᱟᱹ ᱯᱚᱨᱮ ᱞᱤᱨᱤᱠᱥ ᱟᱨ ᱥᱮᱨᱮᱧ ᱡᱟᱦᱟᱸ ᱚᱞᱮᱫ ᱛᱟᱵᱚᱱᱟ ᱱᱟᱯᱟᱭ ᱤᱱᱟᱹᱜ ᱢᱚᱡᱽ ᱫᱚ ᱩᱱᱤ ᱠᱟᱱ ᱛᱟᱵᱚᱱᱟᱭ ᱱᱤᱨᱚᱡᱽ ᱥᱚᱨᱮᱱ ᱫᱟᱫᱟ ᱜᱮ᱾ ᱟᱨ ᱥᱮᱨᱮᱧ ᱦᱚᱸ ᱥᱮᱨᱮᱧ ᱠᱟᱫ ᱛᱟᱵᱚᱱᱟ ᱱᱤᱨᱚᱡᱽ ᱥᱚᱨᱮᱱ ᱫᱟᱫᱟ ᱜᱮ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱮᱢ ᱠᱷᱟᱱ ᱰᱤᱥᱞᱟᱭᱤᱠ ᱯᱮ ᱟᱨ ᱦᱤᱡᱩᱜ ᱵᱞᱚᱜ ᱥᱟᱵᱥᱠᱨᱟᱭᱤᱵ ᱯᱮ ᱵᱷᱩᱞ ᱥᱟᱢᱱᱟ᱾ Okay, thank you so much.